ᱦᱮᱸ ᱛᱮᱱᱟ, ᱤᱧ ᱫᱚ ᱜᱚᱴᱟ ᱵᱤᱨ ᱫᱟᱬᱟ ᱠᱟᱛᱮᱧ ᱦᱮᱡ ᱮᱱᱟ, ᱱᱩᱭ ᱦᱮᱨᱮᱞ ᱫᱚ ᱱᱚᱰᱮ ᱥᱟᱸᱰᱟᱝ ᱠᱟᱱᱟ ᱵᱟᱝ᱾ ᱠᱟᱹᱢᱤ ᱫᱷᱟᱢᱟ ᱢᱟ ᱪᱮᱫ ᱦᱚᱸ ᱵᱟᱝᱟ, ᱠᱷᱟᱹᱞᱤ ᱥᱟᱸᱰᱟᱝ ᱠᱚᱜᱼᱟᱭ ᱫᱤᱱ ᱥᱟᱨᱟ᱾ ᱦᱟᱯᱮ, ᱨᱮᱸᱜᱮᱡ ᱦᱚᱧ ᱵᱩᱡᱷᱟᱹᱣᱮᱫᱼᱟ, ᱢᱟᱲᱟᱝ ᱤᱧ ᱡᱚᱢ ᱟᱹᱜᱩᱭ ᱞᱮᱜᱮ, ᱛᱟᱨᱯᱚᱨᱮ ᱱᱩᱭᱟᱜ ᱠᱟᱛᱷᱟᱧ ᱵᱩᱡᱷᱟᱹᱣᱮᱫ ᱛᱟᱭᱟ᱾ ᱮᱱᱟ ᱮ ᱵᱤᱴᱤ, ᱵᱤᱴᱤ, ᱚᱠᱟᱭᱮᱱᱟᱢ? ᱫᱮᱥᱮ ᱫᱮᱥᱮ ᱫᱟᱜ ᱠᱟᱹᱡ ᱪᱷᱟᱹᱱᱤ ᱚᱰᱚᱠᱟᱹᱧ ᱢᱮ᱾ ᱟᱹᱰᱤ ᱡᱳᱨ ᱛᱮᱛᱟᱝ᱾ ᱮᱱᱟ ᱞᱚᱜᱚᱱ ᱟᱹᱜᱩᱭ ᱢᱮ᱾ ᱱᱮ᱾ ᱮᱱᱟ ᱨᱮᱸᱜᱮᱡ ᱟᱹᱜᱩ ᱠᱟᱫᱮ, ᱠᱟᱹᱡ ᱛᱟᱞᱟᱝ ᱫᱟᱠᱟ ᱢᱤᱫ ᱪᱩᱯᱩᱫ ᱜᱟᱱ ᱵᱟᱢ ᱢᱮᱥᱟᱫᱤᱧᱟ? ᱫᱟᱠᱟᱧ ᱟᱹᱜᱩ ᱟᱢᱟ ᱫᱚ ᱩᱛᱩ ᱵᱟᱹᱪᱩᱜᱼᱟ᱾ ᱩᱛᱩ ᱵᱟᱹᱱᱩᱜᱼᱟ? ᱵᱟᱹᱪᱩᱜᱼᱟ ᱩᱛᱩ᱾ ᱮᱱᱟ ᱥᱮᱛᱟᱜ ᱜᱮ ᱩᱱᱟᱹᱜ ᱰᱷᱮᱨᱤᱧ ᱪᱚᱸᱫᱟ ᱦᱚᱴᱚ ᱠᱟᱜ ᱛᱟᱦᱮᱸᱫ ᱫᱚ᱾ ᱟᱫᱚ ᱤᱧ ᱫᱚ ᱪᱤᱠᱟᱧ ᱵᱟᱲᱟᱭᱟ? ᱤᱧ ᱢᱟ ᱱᱤᱛᱚᱜ ᱜᱮ ᱰᱟᱝᱨᱤ ᱜᱩᱯᱤ ᱠᱷᱚᱱᱤᱧ ᱦᱤᱡᱩᱜ ᱠᱟᱱᱟ, ᱵᱟᱵᱟ ᱜᱮᱛᱚ ᱚᱲᱟᱜ ᱨᱮ ᱢᱮᱱᱟᱜᱼᱟ, ᱵᱟᱵᱟ ᱜᱮ ᱯᱟᱪᱮ ᱵᱟᱲᱟᱭᱟ᱾ ᱢᱟᱥᱮ, ᱥᱟᱵ ᱢᱮ᱾ ᱮᱱᱟ ᱢᱟᱥᱮ ᱩᱱᱟᱹᱜ ᱰᱷᱮᱨᱤᱧ ᱩᱛᱩ ᱞᱮᱜᱼᱟ, ᱵᱟᱵᱟ ᱡᱟᱞ ᱪᱚᱴᱟᱜ ᱫᱚ ᱡᱷᱚᱛᱚᱭ ᱡᱟᱞ ᱪᱟᱵᱟ ᱟᱠᱟᱫ ᱛᱤᱧᱟ᱾ ᱮᱱᱟᱢ ᱚᱠᱟᱭᱮᱱᱟ? ᱟᱨ ᱦᱟᱛᱮ ᱨᱮ᱾ ᱵᱷᱩᱛ ᱞᱮᱠᱟ ᱪᱩᱲᱤ ᱞᱮᱠᱟᱢ ᱵᱚᱛᱚᱨ ᱦᱚᱪᱚᱧ ᱠᱟᱱᱟ᱾ ᱯᱟᱹᱪᱷᱞᱟᱹ ᱨᱮᱫᱚ ᱪᱮᱫ ᱮᱢ ᱥᱟᱞᱟᱭᱮᱜᱼᱟ? ᱪᱮᱫ ᱤᱧ ᱥᱟᱞᱟᱭᱮᱜᱼᱟ? ᱟᱫᱚ ᱠᱚᱲᱦᱟ ᱛᱤᱱᱟᱹᱜ ᱩᱛᱩ ᱢᱮᱱᱟᱜᱼᱟ, ᱚᱱᱟᱧ ᱧᱮᱞ ᱧᱚᱜᱮᱫ ᱛᱟᱦᱮᱱ ᱟᱫᱚ᱾ ᱧᱮᱞ ᱢᱮᱥᱮ, ᱡᱷᱚᱛᱚᱭ ᱪᱟᱴᱚᱜ ᱪᱟᱵᱟ ᱟᱠᱟᱫ᱾ ᱟᱢ ᱵᱟᱵᱟ ᱫᱚ ᱵᱟᱹᱧ ᱵᱟᱹᱜᱤᱭᱟ, ᱦᱟᱸᱰᱮ ᱪᱟᱞᱟᱣ ᱠᱟᱛᱮ ᱡᱚᱡᱚ ᱵᱩᱴᱟᱹ ᱨᱮ ᱪᱷᱟᱸᱫᱟᱝ ᱠᱟᱱᱟᱭ ᱵᱟ᱾ ᱦᱟᱯᱮᱧ ᱪᱟᱞᱟᱣ ᱞᱮᱱ ᱜᱮ᱾ ᱟᱨ ᱫᱟᱜ ᱫᱚ ᱵᱟᱢ ᱧᱩ ᱛᱚᱨᱟᱭᱟ? ᱫᱟᱜ ᱯᱷᱟᱜ ᱵᱟᱹᱧ ᱧᱩᱭᱟ, ᱟᱢ ᱵᱟᱵᱟᱧ ᱡᱮᱵᱮᱫ ᱮᱭᱟ ᱤᱧ ᱫᱚ᱾ ᱦᱟᱯᱮ ᱥᱮ, ᱤᱧ ᱚᱠᱟ ᱞᱮᱠᱟᱧ ᱵᱟᱵᱟ ᱡᱮᱵᱮᱫ ᱞᱟᱹᱜᱤᱫ ᱤᱧ ᱧᱮᱞ ᱟᱹᱜᱩᱭᱮᱭᱟ᱾ ᱢᱟ ᱧᱮᱞᱮ ᱢᱮ, ᱵᱟᱹᱵᱩ ᱨᱟᱭ ᱫᱚ ᱱᱤᱛ ᱦᱚᱸ ᱡᱟᱹᱯᱤᱫ ᱟᱠᱟᱱ ᱜᱮᱭᱟ᱾ ᱟᱯᱱᱟᱨ ᱫᱚ ᱨᱮᱸᱜᱮᱡ ᱞᱟᱸᱜᱟ ᱠᱟᱛᱮ ᱦᱤᱡᱩᱜ ᱢᱮ, ᱦᱟᱸᱰᱮ ᱩᱛᱩ ᱵᱟᱢ ᱧᱟᱢᱟ, ᱡᱷᱚᱛᱚ ᱡᱟᱞ ᱪᱟᱵᱟ ᱟᱠᱟᱫ ᱛᱮ ᱱᱚᱰᱮ ᱥᱟᱸᱰᱟᱝ ᱟᱠᱟᱱᱟ᱾ ᱟᱭ, ᱮ ᱜᱚ᱾ ᱚᱠᱚᱭ? ᱚᱠᱚᱭ? ᱚᱠᱚᱭ ᱵᱟᱢ ᱴᱷᱤᱠᱟᱹᱭ ᱠᱟᱱᱟ ᱵᱟ? ᱚᱠᱚᱭ ᱯᱮ ᱦᱚᱦᱚᱭᱮᱫᱼᱟ? ᱱᱚᱛᱮ ᱠᱚᱭᱚᱜ ᱢᱮ, ᱱᱚᱛᱮ ᱟᱢᱟᱜ ᱛᱚᱛᱟ ᱥᱮᱫ᱾ ᱚ, ᱟᱢ ᱜᱮ? ᱦᱚᱸ, ᱤᱧ ᱜᱮ᱾ ᱩᱛᱩ ᱫᱚ ᱪᱮᱫ ᱠᱟᱛᱮᱢ ᱡᱟᱞ ᱪᱟᱵᱟ ᱟᱠᱟᱫᱼᱟ, ᱦᱮᱸ? ᱟᱹᱰᱤ ᱱᱟᱯᱟᱭ ᱮᱱᱟ, ᱦᱚᱦᱚ ᱟᱹᱫᱤᱧᱟ, ᱱᱟᱯᱟᱭ ᱮᱱᱟ᱾ ᱱᱟᱯᱟᱭ ᱮᱱᱟ? ᱦᱳᱭ, ᱟᱹᱰᱤ ᱱᱟᱯᱟᱭ ᱮᱱᱟ, ᱪᱮᱛᱟᱱ ᱴᱚᱞᱟ ᱨᱮ ᱯᱩᱨᱠᱩᱴᱟᱹ ᱦᱟᱺᱰᱤ ᱧᱩ ᱠᱟᱹᱴᱤᱡ ᱤᱧ ᱪᱟᱞᱟᱣ ᱧᱚᱜ ᱠᱚᱜᱼᱟ, ᱵᱩᱡᱷᱟᱹᱣ᱾ ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱵᱟᱢ ᱪᱟᱞᱟᱣ ᱦᱚᱪᱚᱧ᱾ ᱠᱚᱰᱷᱟ ᱨᱮ ᱪᱮᱫ ᱠᱷᱟᱹᱛᱤᱨ ᱡᱷᱚᱛᱚ ᱩᱛᱩᱢ ᱡᱟᱞ ᱪᱟᱵᱟ ᱟᱠᱟᱫᱼᱟ, ᱚᱱᱟ ᱢᱟᱲᱟᱝ ᱞᱟᱹᱭᱟᱹᱧ ᱢᱮ᱾ ᱠᱚᱰᱷᱟ ᱨᱮᱧ ᱡᱟᱞ ᱪᱟᱵᱟ ᱠᱟᱜᱼᱟ? ᱟᱫᱚ ᱵᱟᱝᱟ᱾ ᱤᱧ ᱫᱚ ᱛᱮᱦᱮᱧ ᱫᱷᱟᱹᱵᱤᱡ ᱡᱤᱵᱚᱱ ᱨᱮ ᱩᱛᱩ ᱵᱟᱹᱧ ᱡᱟᱞ ᱠᱟᱜᱼᱟ᱾ ᱵᱟᱢ ᱡᱟᱞ ᱟᱠᱟᱫ ᱠᱷᱟᱱ ᱚᱱᱟ ᱫᱚ ᱪᱤᱠᱟᱹᱛᱮ ᱪᱟᱵᱟᱭᱮᱱᱟ? ᱵᱟᱹᱧ ᱡᱟᱞ ᱠᱟᱜᱼᱟ, ᱛᱮᱦᱮᱧ ᱦᱚᱸ ᱪᱮᱫ ᱛᱤᱥ ᱦᱚᱸ ᱤᱧ ᱫᱚ ᱵᱟᱹᱧ ᱡᱟᱞ ᱪᱟᱵᱟ ᱠᱟᱜᱼᱟ, ᱟᱞᱚᱢ ᱫᱳᱥᱤᱧᱟ ᱤᱧ᱾ ᱟᱢᱮᱢ ᱡᱟᱞ ᱟᱠᱟᱜᱼᱟ᱾ ᱵᱟᱹᱧ ᱡᱟᱞ ᱠᱟᱜᱼᱟ ᱤᱧ ᱫᱚ᱾ ᱡᱟᱞ ᱟᱠᱟᱜᱼᱟᱢ᱾ ᱵᱤᱴᱤ ᱵᱟᱢ ᱠᱩᱞᱤᱭᱮ ᱠᱟᱱᱟ, ᱯᱟᱞᱮ ᱩᱱᱤ ᱡᱟᱞ ᱟᱠᱟᱜᱼᱟ᱾ ᱩᱱᱤ ᱠᱚ ᱵᱟᱭ ᱡᱟᱞ ᱟᱠᱟᱜᱼᱟ, ᱟᱢᱮᱢ ᱡᱟᱞ ᱟᱠᱟᱜᱼᱟ, ᱟᱢ᱾ ᱤᱧ ᱫᱚ ᱵᱟᱹᱧ ᱡᱟᱞ ᱠᱟᱜᱼᱟ᱾ ᱟᱢ ᱜᱮᱢ ᱡᱟᱞ ᱟᱠᱟᱫᱼᱟ᱾ ᱨᱟᱹᱜᱤ ᱦᱚᱪᱚ ᱠᱤᱫᱤᱧᱟ, ᱤᱧᱤᱧ ᱡᱟᱞ ᱠᱟᱜᱼᱟ᱾ ᱟᱫᱚ ᱟᱢ ᱜᱮᱢ ᱡᱟᱞ ᱟᱠᱟᱫᱼᱟ ᱪᱮᱛᱟ, ᱟᱢ ᱦᱚᱸ ᱤᱧᱮᱢ ᱫᱟᱞᱤᱧ ᱠᱟᱱᱟ ᱵᱟ? ᱠᱟᱛᱷᱟ ᱵᱩᱡᱷᱟᱹᱜ ᱢᱮ ᱜᱚ, ᱠᱟᱛᱷᱟ ᱵᱩᱡᱷᱟᱹᱜ ᱢᱮ᱾ ᱡᱟᱞ ᱫᱚ ᱵᱟᱹᱧ ᱡᱟᱞ ᱠᱟᱜᱼᱟ, ᱩᱛᱩ ᱫᱚ ᱤᱧ ᱫᱩᱧ ᱡᱚᱢ ᱠᱟᱜᱼᱟ᱾ ᱪᱮᱫ? ᱚᱱᱟ ᱜᱮᱛᱚ ᱡᱟᱞ ᱢᱟ᱾ ᱟᱨᱦᱚᱸ ᱡᱟᱞᱮ ᱫᱚᱥ ᱠᱤᱫᱤᱧᱟ᱾ ᱡᱟᱞ ᱫᱚ ᱦᱩᱭᱩᱜ ᱠᱟᱱᱟ, ᱱᱚᱜᱼᱚᱭ, ᱱᱚᱜᱼᱚᱭ, ᱟᱞᱟᱝ ᱛᱮ, ᱟᱞᱟᱝ ᱛᱮ᱾ ᱟᱨ ᱡᱚᱢ ᱫᱚ ᱛᱚᱜᱚᱡ ᱛᱮ᱾ ᱱᱚᱜᱼᱚᱭ, ᱱᱚᱜᱼᱚᱭ ᱱᱚᱣᱟ ᱫᱚ ᱡᱚᱢ ᱠᱚ ᱢᱮᱛᱟᱜᱼᱟ᱾ ᱦᱳᱭ, ᱚᱱᱟ ᱜᱮ ᱡᱟᱞ ᱢᱟ᱾ ᱚᱱᱟ ᱜᱮ, ᱚᱱᱟ ᱜᱮ, ᱦᱮᱸ? ᱦᱳᱭ᱾ ᱚᱱᱟ ᱜᱮ᱾ ᱮ ᱵᱟ᱾ ᱦᱮᱸ? ᱵᱟᱭᱟ᱾ ᱦᱮᱸ? ᱪᱮᱫ ᱭᱟ ᱵᱤᱱ ᱡᱚᱢᱮᱜᱼᱟ? ᱪᱮᱫ ᱤᱧ ᱡᱚᱢᱮᱜᱼᱟ? ᱦᱮᱸ? ᱛᱤᱱ ᱨᱮ? ᱱᱤᱛᱚᱜ᱾ ᱚᱱᱟ ᱫᱚ ᱟᱢ ᱟᱭᱳᱧ ᱵᱩᱡᱷᱟᱹᱣᱟᱭ ᱠᱟᱱᱟ, ᱡᱚᱢ ᱫᱚ ᱚᱠᱟ, ᱚᱱᱟ ᱠᱷᱟᱹᱛᱤᱨ ᱱᱚᱝᱠᱟᱭ ᱤᱧ, ᱟᱢ ᱫᱚ ᱚᱱᱟ ᱫᱚ ᱡᱚᱢ ᱢᱮᱱᱛᱮᱢ ᱵᱷᱟᱹᱵᱤ ᱠᱮᱭᱟ᱾ ᱦᱳᱭ᱾ ᱟᱫᱚ ᱡᱚᱡᱚᱢᱮᱢ ᱫᱟᱹᱲ ᱦᱮᱡ ᱟᱠᱟᱱᱟ᱾ ᱦᱳᱭ᱾ ᱪᱮᱫ ᱤᱧ ᱞᱟᱹᱭᱟ? ᱪᱮᱫ ᱮᱢ ᱞᱟᱹᱭᱟ? ᱟᱯᱟᱛ ᱡᱟᱦᱟᱸ ᱞᱮᱠᱟᱱᱤᱡ ᱦᱚᱯᱚᱱ ᱮᱨᱟ ᱦᱚᱸ ᱚᱱᱠᱟᱱᱤᱡ᱾ ᱵᱟᱝᱟ, ᱵᱟᱝᱟ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢ ᱡᱟᱦᱟᱸ ᱞᱮᱠᱟ ᱯᱤᱴᱩ, ᱩᱱᱤ ᱦᱚᱸ ᱚᱱᱠᱟ ᱜᱮ ᱡᱩᱢᱵᱽᱲᱤ᱾ ᱪᱮᱫ ᱮ ᱡᱩᱢᱵᱽᱲᱤ ᱠᱮᱫ ᱛᱟᱢᱟ? ᱪᱮᱫ ᱮ ᱡᱩᱢᱵᱽᱲᱤ ᱠᱮᱜᱼᱟ? ᱦᱮᱸ ᱭᱟ᱾ ᱚᱱᱮ ᱡᱮ, ᱪᱮᱫ? ᱪᱮᱫ ᱚᱱᱠᱟ ᱫᱚᱧ ᱡᱚᱢ ᱠᱮᱫ ᱛᱟᱢᱟ, ᱤᱧ ᱡᱩᱢᱵᱽᱲᱤᱢ ᱫᱚᱥᱤᱧ ᱠᱟᱱᱟ? ᱪᱮᱫ ᱮᱢ ᱡᱚᱢ ᱠᱮᱫ ᱛᱤᱧᱟ? ᱫᱚᱠᱛᱟ ᱡᱮ ᱵᱷᱤᱛᱤᱨ ᱚᱲᱟᱜ ᱨᱤᱧ ᱩᱠᱩ ᱞᱮᱫ ᱫᱚ, ᱡᱷᱚᱛᱚᱭ ᱛᱚᱜᱚᱡ ᱪᱟᱵᱟ ᱟᱠᱟᱫ᱾ ᱛᱚᱜᱚᱡ ᱠᱮᱜ ᱟᱢ ᱵᱟ? ᱤᱧ ᱫᱚ ᱵᱟᱹᱧ ᱛᱚᱜᱚᱡ ᱟᱠᱟᱫᱼᱟ ᱚᱱᱟ ᱫᱚ᱾ ᱛᱚᱜᱚᱡ ᱟᱠᱟᱫ ᱵᱤᱱ, ᱵᱟᱨᱭᱟ ᱢᱮᱫ ᱛᱤᱧ ᱧᱮᱞ ᱟᱠᱟᱫ ᱤᱧ ᱫᱚ ᱵᱟᱹᱧ ᱛᱚᱜᱚᱡ ᱟᱠᱟᱫᱼᱟ, ᱤᱧ ᱢᱟ ᱱᱚᱰᱮ ᱱᱚᱝᱠᱟ ᱱᱚᱝᱠᱟ ᱠᱟᱛᱮ ᱱᱚᱰᱮᱧ ᱰᱚᱝ᱾ ᱚᱱᱟᱜᱮ, ᱚᱱᱟᱜᱮ ᱡᱚᱢ ᱫᱚ᱾ ᱵᱟᱝᱟ, ᱵᱟᱝᱟ, ᱱᱩᱭ ᱫᱚ ᱴᱷᱤᱠ ᱠᱟᱛᱷᱟᱭ ᱞᱟᱹᱭᱮᱜᱼᱟ᱾ ᱱᱚᱝᱠᱟ ᱠᱟᱛᱮ ᱦᱟᱸᱰᱮ ᱰᱟᱝᱨᱟ ᱠᱮᱫ ᱛᱮ ᱟᱨᱦᱚᱸᱢ ᱛᱷᱩ ᱜᱤᱰᱤ ᱠᱮᱫ᱾ ᱦᱳᱭ, ᱛᱷᱩ ᱜᱤᱰᱤ ᱠᱟᱹᱧ᱾ ᱵᱟᱠᱷᱟᱱ ᱱᱤᱛᱚᱜ ᱦᱚᱸ ᱚᱱᱟ ᱯᱟᱱᱛᱮᱭᱟᱢ ᱧᱟᱢᱟᱢ᱾ ᱧᱟᱢ ᱢᱟᱢ᱾ ᱥᱟᱹᱨᱤ ᱠᱟᱛᱷᱟ ᱜᱮ᱾ ᱵᱟᱹᱧ ᱡᱚᱢ ᱟᱠᱟᱫᱼᱟ, ᱵᱟᱹᱧ ᱛᱚᱜᱚᱡ ᱟᱠᱟᱫᱼᱟ ᱤᱧ ᱫᱚ᱾ ᱚᱱᱟ ᱜᱮ ᱡᱚᱢ ᱫᱚ, ᱚᱱᱟ ᱜᱮ ᱛᱚᱜᱚᱡ ᱫᱚ᱾ ᱦᱮᱸ? ᱦᱳᱭ, ᱰᱚᱠᱴᱚᱨ ᱥᱟᱵᱟ ᱜᱮ ᱚᱱᱟ ᱜᱮ ᱛᱚᱜᱚᱡ ᱡᱚᱢ᱾ ᱟᱹᱰᱤ ᱩᱞᱴᱟᱹ ᱩᱞᱴᱟᱹᱭᱟ ᱫᱚᱥᱮᱫ ᱞᱟᱝ ᱫᱚ᱾ ᱟᱞᱟᱝ ᱫᱚᱞᱟᱝ ᱧᱤᱨ ᱡᱚᱝᱚᱜᱼᱟ᱾ ᱦᱳᱭᱟ ᱵᱟ, ᱧᱤᱨ ᱞᱮᱯᱲᱟᱜ ᱟᱞᱟᱝ᱾ ᱦᱳᱭ, ᱛᱚᱵᱮ ᱞᱟᱝ ᱧᱤᱨ ᱩᱛᱟᱹᱨᱚᱜᱼᱟ, ᱦᱮᱸ? ᱢᱟ ᱛᱚᱵᱮ ᱟᱹᱞᱤᱧ ᱫᱚᱞᱤᱧ ᱧᱤᱨᱩᱜ ᱠᱟᱱᱟ, ᱦᱳᱭ᱾ ᱪᱮᱫ ᱠᱤᱵᱚ ᱠᱚᱵᱚ ᱱᱚᱣᱟ ᱠᱚ ᱚᱵᱽᱨᱟ ᱞᱟᱡ ᱮᱢ ᱴᱷᱮᱞᱟᱣ ᱟᱹᱜᱩᱭᱮᱫ ᱛᱟᱢᱟ? ᱫᱟᱞ ᱩᱛᱟᱹᱨ ᱠᱟᱱ ᱫᱚᱭ, ᱪᱚᱞᱚ ᱞᱟᱝ ᱧᱤᱨᱩᱜ᱾ ᱚᱠᱟ ᱛᱮᱵᱤᱱ ᱪᱟᱞᱟᱜ ᱠᱟᱱᱟ? ᱵᱟᱹᱧ ᱵᱟᱹᱜᱤᱭᱟ᱾ No, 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 no. ᱮᱭᱟ, ᱵᱟᱱᱟ ᱦᱚᱲ ᱵᱤᱱ ᱫᱟᱹᱲ ᱢᱟᱲᱟᱝ ᱮᱱ ᱫᱚ, ᱤᱧ ᱫᱚ ᱵᱟᱹᱵᱤᱱ ᱤᱫᱤ ᱛᱟᱨᱟᱭᱤᱧᱟ ᱥᱮ ᱪᱮᱫ? ᱫᱟᱫᱟᱞ ᱦᱚᱲ ᱜᱮᱠᱚ ᱢᱟᱲᱟᱝ ᱪᱟᱵᱟᱭᱮᱱ, ᱟᱯᱱᱟᱨ ᱫᱚ ᱪᱮᱫ ᱫᱟᱹᱲ ᱠᱟᱛᱮᱫ? ᱦᱟᱯᱮ ᱚᱲᱟᱜ ᱥᱮᱱ ᱜᱤᱧ ᱨᱩᱣᱟᱹᱲ ᱞᱮᱱ ᱜᱮ᱾ No, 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 no. ᱮᱱᱟ ᱟᱢ ᱵᱟᱵᱟ ᱫᱚᱧ ᱵᱟᱹᱜᱤ ᱦᱚᱴᱚ ᱟᱫᱮᱭᱟ ᱵᱟ᱾ ᱚᱠᱚᱭ ᱱᱟᱹᱧ ᱫᱟᱞᱮ ᱞᱟᱜᱟᱫ? ᱦᱟᱯᱮ ᱟᱢ ᱨᱮᱦᱚᱸᱧ ᱫᱟᱞ ᱞᱮᱢ ᱜᱮ᱾ ᱟᱲᱟᱜ ᱞᱤᱧ ᱢᱮ᱾ ᱚᱠᱟᱛᱮ, ᱚᱠᱟᱛᱮ? ᱵᱟᱢ ᱟᱲᱟᱜ ᱞᱤᱧ? ᱵᱟᱹᱧ ᱵᱟᱹᱜᱤᱭᱟ ᱵᱮᱱᱟ᱾ ᱟᱲᱟᱜ ᱞᱤᱧ ᱢᱮ᱾ ᱵᱟᱭᱟ, ᱭᱟ ᱜᱮᱭᱟᱨ ᱛᱟᱞᱟᱝ ᱢᱮ ᱪᱚ᱾ ᱦᱟᱭ, ᱚᱠᱟᱨᱮ ᱯᱮ ᱜᱮᱭᱟᱨ ᱞᱟᱹᱜᱤᱫ ᱭᱟ? ᱦᱮᱸ? ᱵᱟᱝᱟ, ᱵᱟᱝᱟ, ᱚᱠᱟᱨᱮ ᱯᱮ ᱜᱮᱭᱟᱨ ᱞᱟᱹᱜᱤᱫ? ᱭᱟ, ᱦᱮᱱᱟᱝ ᱜᱤᱧ ᱟᱸᱡᱚᱢ ᱞᱮᱜᱼᱟ, ᱚᱱᱟ ᱡᱚᱡᱚ ᱵᱩᱴᱟᱹ ᱥᱮᱱ ᱨᱮᱯᱮ ᱠᱟᱹᱵᱩᱵ ᱠᱟᱱ ᱛᱟᱦᱮᱸᱫ᱾ ᱱᱤᱛᱚᱜ ᱛᱮᱜᱮ ᱦᱟᱱᱮ ᱜᱚᱴᱟ ᱯᱟᱲ ᱯᱩᱲᱤᱭᱟᱹ ᱯᱮ ᱫᱟᱹᱲ ᱟᱹᱪᱩᱨᱮᱜᱼᱟ, ᱟᱨᱦᱚᱸ ᱱᱚᱜᱼᱚ ᱱᱚᱰᱮ ᱯᱮ ᱜᱚᱦᱟᱲ ᱜᱚᱯᱚᱲᱚᱜ ᱠᱟᱱᱟ᱾ ᱟᱞᱮ ᱠᱚ ᱵᱟᱞᱮ ᱠᱟᱹᱵᱷᱟᱹᱜ ᱠᱟᱱᱟ᱾ ᱭᱟ, ᱟᱯᱮ ᱯᱮ ᱱᱮᱭᱟᱢ ᱠᱟᱱ ᱛᱟᱦᱮᱱᱤᱧ ᱟᱸᱡᱚᱢ ᱟᱠᱟᱫ ᱫᱚ᱾ ᱵᱟᱞᱮ ᱱᱮᱭᱟᱜ ᱠᱟᱱᱟ᱾ ᱵᱟᱯᱮ ᱱᱮᱭᱟᱢ ᱠᱟᱱᱟ? ᱠᱷᱟᱹᱯᱟᱹᱨᱤᱭᱟᱹᱜ ᱠᱟᱱᱟ ᱯᱮ? ᱵᱟᱞᱮ ᱠᱷᱟᱹᱯᱟᱹᱨᱤᱭᱟᱹᱜ ᱠᱟᱱᱟ᱾ ᱛᱚᱵᱮ ᱯᱮ ᱛᱟᱯᱟᱢ ᱠᱟᱱᱟ? ᱪᱮᱫ ᱛᱮᱫ ᱦᱚᱸ ᱵᱟᱞᱮ ᱪᱤᱠᱟᱹᱜ ᱠᱟᱱᱟ᱾ ᱭᱟ, ᱟᱯᱮ ᱫᱚ ᱤᱧᱟᱹᱜ ᱵᱟᱨᱭᱟ ᱞᱩᱛᱩᱨ ᱛᱮ ᱟᱸᱡᱚᱢ ᱢᱮ, ᱟᱞᱮ ᱫᱚ ᱠᱷᱟᱹᱞᱤ ᱫᱟᱹᱲ ᱛᱮᱫ ᱞᱮ ᱫᱟᱹᱲᱮᱜᱼᱟ, ᱵᱩᱡᱷᱟᱹᱣ, ᱠᱟᱹᱴᱤᱡ ᱞᱮ ᱯᱨᱮᱠᱴᱤᱥ ᱧᱚᱜᱮᱜᱼᱟ, ᱵᱩᱡᱷᱟᱹᱣ᱾ ᱧᱮᱞᱮ ᱵᱤᱱ ᱥᱮ ᱤᱧ ᱵᱟᱵᱟ ᱪᱮᱫ ᱞᱮᱠᱟ ᱞᱟᱸᱜᱟ ᱪᱟᱵᱟᱭᱮᱱᱟ, ᱵᱩᱡᱷᱟᱹᱣ᱾ ᱦᱟᱹᱥ, ᱟᱯᱮ ᱡᱚᱛᱚ ᱮᱲᱮ, ᱡᱚᱛᱚ ᱯᱮ ᱮᱲᱮ ᱠᱟᱱᱟ᱾ ᱦᱮᱸ᱾ ᱢᱟᱥᱮ, ᱡᱩᱫᱤ ᱟᱢ ᱤᱧᱟᱹᱜ ᱵᱚᱦᱚᱜ ᱡᱚᱴᱮᱫ ᱠᱟᱛᱮ ᱞᱟᱹᱭ ᱢᱮ, ᱡᱩᱫᱤ ᱵᱟᱯᱮ ᱛᱟᱯᱟᱢ ᱠᱷᱟᱹᱯᱟᱹᱨᱤᱭᱟᱹᱜ ᱠᱟᱱᱟ, ᱮᱱᱠᱷᱟᱱ ᱤᱧᱟᱹᱜ ᱵᱚᱦᱚᱜ ᱡᱚᱴᱮᱫ ᱠᱟᱛᱮ ᱞᱟᱹᱭ ᱢᱮᱥᱮ, ᱟᱨ ᱡᱩᱫᱤ ᱯᱮ ᱠᱷᱟᱹᱯᱟᱹᱨᱤᱭᱟᱹᱜ ᱠᱟᱱ ᱜᱮᱭᱟ, ᱮᱱᱠᱷᱟᱱ ᱜᱮ ᱱᱤᱛᱚᱜ ᱜᱮ ᱢᱤᱫ ᱫᱷᱩᱲᱤᱢ ᱤᱡᱟ᱾ ᱴᱷᱤᱠ ᱜᱮᱭᱟ ᱛᱚᱵᱮ, ᱟᱢᱟᱜ ᱵᱚᱦᱚᱜ ᱡᱚᱴᱮᱫ ᱠᱟᱛᱮᱧ ᱞᱟᱹᱭᱮᱜᱼᱟ, ᱵᱟᱞᱮ ᱱᱮᱭᱟᱣ ᱠᱟᱱᱟ, ᱵᱟᱞᱮ ᱠᱷᱟᱹᱯᱟᱹᱨᱤᱜ ᱠᱟᱱᱟ᱾ ᱪᱮᱫ ᱱᱮᱭᱟᱢ ᱦᱩᱭᱩᱜ? ᱛᱟᱦᱞᱮ ᱤᱡ ᱜᱮᱭᱟ᱾ ᱩᱠᱩᱨᱤᱡ? ᱠᱚᱢ ᱟᱫᱚ ᱤᱡ ᱟᱪᱪᱷᱟ, ᱢᱤᱫ ᱫᱤᱱ ᱥᱮᱛᱟᱜ ᱨᱮ ᱪᱟᱞᱟᱣ ᱟᱠᱟᱱᱟ ᱤᱡ, ᱟᱢ ᱱᱤᱛᱮᱢ ᱤᱡ ᱱᱤᱛᱚᱜ ᱤᱧᱟᱹᱜ ᱵᱟᱨᱭᱟ ᱞᱩᱛᱩᱨ ᱛᱤᱧ ᱟᱸᱡᱚᱢ ᱠᱮᱜᱼᱟ, ᱟᱯᱮ ᱯᱮ ᱠᱷᱟᱹᱯᱟᱹᱨᱤᱭᱟᱹᱣ ᱠᱟᱱᱟ᱾ ᱵᱟᱞᱮ ᱠᱷᱟᱹᱯᱟᱹᱨᱤᱭᱟᱹᱜ ᱠᱟᱱᱟ᱾ ᱵᱟᱨᱭᱟ ᱢᱮᱫ ᱛᱤᱧ ᱧᱮᱞ ᱠᱮᱜᱼᱟ, ᱟᱯᱮ ᱯᱮ ᱛᱟᱯᱟᱢ ᱟᱠᱟᱱᱟ᱾ ᱟᱨᱦᱚᱸ ᱵᱟᱯᱮ ᱯᱟᱹᱛᱭᱟᱹᱜ ᱠᱟᱱᱟ᱾ ᱵᱚᱦᱚᱜ ᱡᱚᱴᱮᱫ ᱠᱮᱜᱼᱟᱭ ᱟᱨ᱾ ᱭᱟ, ᱵᱚᱦᱚᱜ ᱫᱚ ᱵᱟᱭ ᱡᱚᱴᱮᱫ ᱠᱟᱫᱟ, ᱟᱢᱟᱜ ᱩᱵ ᱮ ᱡᱚᱴᱮᱫ᱾ ᱟᱪᱪᱷᱟ, ᱴᱷᱤᱠ ᱜᱮᱭᱟ, ᱤᱧᱟᱜ ᱵᱚᱦᱚᱜ ᱜᱮᱥᱮ ᱟᱞᱚᱢ ᱡᱚᱴᱮᱫ ᱠᱮᱭᱟᱢ, ᱵᱟᱢ ᱤᱡ ᱞᱮᱭᱟ᱾ ᱢᱟᱥᱮ ᱛᱚᱵᱮ ᱤᱧ ᱫᱟᱫᱟ ᱦᱚᱲᱢᱚ ᱡᱚᱴᱮᱫ ᱠᱟᱛᱮ ᱞᱟᱹᱭ ᱢᱮ, ᱡᱩᱫᱤᱢ ᱱᱮᱭᱟᱣ ᱠᱟᱱᱟ ᱯᱮ, ᱱᱤᱛ ᱜᱮ ᱢᱤᱫ ᱡᱷᱩᱲᱤᱢ ᱪᱤᱰᱤᱨᱟ᱾ ᱴᱷᱤᱠ ᱜᱮᱭᱟ, ᱟᱢ ᱫᱟᱫᱟ ᱦᱚᱲᱢᱚ ᱡᱚᱴᱮᱫ ᱠᱟᱛᱮᱧ ᱞᱟᱹᱭᱟ, ᱵᱟᱞᱮ ᱱᱮᱭᱟᱣ ᱠᱟᱱᱟ᱾ ᱭᱟ, ᱤᱧᱟᱜ ᱵᱚᱦᱚᱜ ᱡᱚᱴᱮᱫ ᱠᱟᱛᱮᱢ ᱞᱟᱹᱭ ᱠᱮᱫ, ᱵᱟᱢ ᱪᱤᱰᱤᱨ ᱞᱮᱜᱼᱟ᱾ ᱤᱧ ᱫᱟᱫᱟ ᱦᱟᱜ ᱦᱚᱲᱢᱚ ᱡᱚᱴᱮᱫ ᱠᱟᱛᱮᱢ ᱞᱟᱹᱭ ᱠᱮᱫ, ᱵᱟᱢ ᱪᱤᱰᱤᱨ ᱞᱮᱫ ᱜᱮᱭᱟ᱾ ᱭᱟ, ᱟᱢ ᱫᱚ ᱪᱮᱫ ᱪᱤᱠᱟᱹ ᱟᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱪᱤᱠᱟᱹ ᱟᱠᱟᱱᱟ? ᱭᱟ, ᱦᱚᱲᱢᱚ ᱨᱮ ᱥᱮᱴᱮᱨᱚᱜᱼᱟ ᱛᱚᱵᱮ ᱛᱚ ᱡᱚᱴᱮᱫᱟ, ᱱᱚᱣᱟ ᱜᱩᱸᱡᱤ ᱪᱮᱛᱟᱱ ᱨᱮ ᱡᱚᱴᱮᱫ᱾ ᱚᱦᱚ, ᱜᱩᱸᱡᱤ ᱪᱮᱛᱟᱱ ᱨᱮ ᱡᱚᱴᱮᱫ ᱠᱮᱫ ᱠᱷᱟᱹᱛᱤᱨ ᱵᱟᱭ ᱪᱤᱰᱤᱨ ᱞᱮᱜᱼᱟ᱾ ᱟᱢ ᱪᱮᱫ ᱠᱷᱟᱹᱛᱤᱨ ᱱᱚᱰᱮ ᱰᱤᱥᱴᱟᱵ ᱮᱢ ᱦᱮᱡ ᱟᱠᱟᱱᱟ, ᱞᱟᱹᱭ ᱢᱮᱥᱮ? ᱦᱳᱭ, ᱦᱳᱭ, ᱞᱟᱹᱭ ᱢᱮᱥᱮ, ᱪᱮᱫ ᱠᱷᱟᱹᱛᱤᱨ ᱟᱢ ᱱᱚᱰᱮᱢ ᱦᱮᱡ ᱟᱠᱟᱱᱟ ᱟᱞᱮᱭᱟᱜ ᱜᱷᱟᱨᱚᱸᱡᱽ ᱛᱟᱞᱟᱨᱮ? ᱦᱟᱯᱮ, ᱛᱷᱤᱨᱚᱜ ᱢᱮ᱾ ᱱᱚᱝᱠᱟ ᱟᱢᱮᱢ ᱛᱷᱟᱯᱟ ᱠᱮᱫᱟ? ᱵᱟᱝᱟ, ᱵᱟᱹᱧ ᱪᱮᱴᱟᱜ ᱠᱟᱫᱟ᱾ ᱪᱮᱫ ᱮᱢ ᱪᱤᱠᱟᱹ ᱟᱠᱟᱱᱟ ᱞᱟᱹᱭ ᱢᱮ, ᱵᱟᱠᱷᱟᱡ ᱟᱢ ᱛᱷᱟᱯᱟ ᱪᱤᱰᱤᱨ ᱜᱚᱫ ᱠᱟᱢᱟ ᱞᱟᱝ᱾ ᱨᱟᱪᱟᱜ ᱚᱪᱚᱜ ᱛᱟᱭ᱾ ᱟᱹᱰᱤ ᱢᱟᱨᱟᱝ ᱫᱩᱠ ᱵᱤᱯᱚᱫ ᱨᱤᱧ ᱦᱮᱡ ᱟᱠᱟᱱᱟ ᱭᱟ᱾ ᱪᱮᱫ ᱫᱩᱠ, ᱪᱮᱫ ᱫᱩᱠ? ᱟᱹᱰᱤ ᱢᱟᱨᱟᱝ ᱫᱩᱠ ᱨᱤᱧ ᱦᱮᱡ ᱟᱠᱟᱱᱟ ᱭᱟ᱾ ᱴᱷᱤᱠᱟᱹ ᱠᱮᱜᱼᱟ, ᱴᱷᱤᱠᱟᱹ ᱠᱮᱜᱼᱟᱹᱧ᱾ ᱴᱷᱤᱠᱟᱹ ᱠᱮᱜ ᱟᱢ ᱥᱮ? ᱪᱚᱞᱚ ᱵᱚᱱ, ᱟᱠᱚ ᱦᱟᱲᱟᱢᱮ ᱜᱚᱡ ᱮᱱᱟ ᱪᱮᱫ ᱪᱚ᱾ ᱪᱚᱞᱚ᱾ ᱵᱟᱝᱟ ᱭᱟ᱾ ᱦᱮᱸ? ᱦᱟᱲᱟᱢ ᱫᱚ ᱵᱟᱭ ᱜᱚᱡ ᱟᱠᱟᱱᱟ, ᱦᱟᱲᱟᱢᱮ ᱜᱚᱡ ᱠᱚᱜ ᱠᱷᱟᱱ ᱤᱧ ᱫᱚ ᱵᱟᱹᱧ ᱨᱟᱜ ᱠᱮᱭᱟ ᱦᱩᱱᱟᱹᱝ᱾ ᱟᱫᱚ ᱪᱮᱫ? ᱭᱟ, ᱟᱞᱮᱭᱤᱡ ᱥᱤᱢ ᱮᱸᱜᱟᱭ ᱜᱚᱡ ᱟᱠᱟᱱ ᱛᱟᱞᱮᱭᱟ᱾ ᱟᱡᱟᱜ ᱛᱮᱞ ᱢᱟᱦᱟᱱ ᱞᱟᱹᱜᱤᱫ ᱦᱚᱲᱤᱧ ᱫᱚᱨᱠᱟᱨᱚᱜ ᱠᱟᱱᱟ, ᱵᱟᱹᱧ ᱧᱟᱢ ᱫᱟᱲᱮᱭᱟᱠᱚ ᱠᱟᱱᱟ᱾ ᱵᱮᱰᱮ ᱡᱳᱨ ᱫᱩᱠ ᱜᱤᱧ ᱵᱩᱡᱷᱟᱹᱣᱮᱫᱼᱟ ᱭᱟ᱾ ᱦᱮᱸ ᱛᱮᱭᱟ᱾ ᱭᱟ, ᱦᱚᱲ ᱠᱚ ᱜᱚᱡᱚᱜ ᱠᱷᱟᱱ ᱠᱚ ᱨᱟᱜᱟ, ᱵᱷᱟᱸᱰᱟᱱ ᱠᱚᱣᱟ ᱠᱚ, ᱛᱮᱞᱦᱟᱱ ᱠᱚᱣᱟ ᱠᱚ, ᱨᱩᱢ ᱰᱟᱠᱟ ᱠᱚᱣᱟ ᱠᱚ, ᱡᱚᱛᱚᱣᱟᱜ ᱠᱚ ᱪᱤᱠᱟᱹ᱾ ᱟᱫᱚ ᱥᱤᱢ ᱞᱟᱜᱟᱫ ᱪᱮᱫ ᱮᱢ ᱵᱷᱚᱠᱨᱟᱜ ᱠᱟᱱᱟ? ᱥᱤᱢ ᱞᱟᱜᱟᱫ ᱜᱮ ᱪᱮᱫ ᱮᱢ ᱵᱷᱚᱠᱨᱟᱜ ᱠᱟᱱᱟ? ᱟᱞᱮ ᱱᱤᱡᱚᱨ, ᱟᱞᱮ ᱱᱩᱭ ᱜᱚᱲᱚᱢ ᱦᱚᱲ᱾ ᱢᱟᱱᱮ ᱟᱢ ᱵᱟᱵᱟ? ᱢᱟᱱᱮ ᱤᱧ ᱵᱟᱵᱟ᱾ ᱡᱚᱠᱷᱚᱱᱮ ᱜᱚᱡ ᱮᱱᱟᱭ ᱥᱮ, ᱩᱱ ᱡᱚᱠᱷᱟ ᱦᱚᱸ ᱤᱧ ᱫᱚ ᱩᱱᱟᱹᱜ ᱵᱟᱹᱧ ᱨᱟᱜ ᱠᱟᱜᱼᱟ, ᱟᱢ ᱡᱟᱦᱟᱸ ᱞᱮᱠᱟ ᱵᱚᱠᱨᱟ ᱟᱛᱮ ᱮᱢ ᱨᱟᱜᱮᱜᱼᱟ᱾ ᱟᱨ ᱟᱢ ᱫᱚ ᱥᱤᱢ ᱞᱟᱹᱜᱤᱫ ᱫᱮᱭᱟ ᱪᱮᱫᱟᱜ ᱮᱢ ᱨᱟᱜᱮᱜᱼᱟ? ᱦᱮᱸᱭᱟ, ᱟᱢ ᱵᱟᱵᱟ ᱡᱚᱠᱷᱚᱱᱮ ᱜᱚᱡ ᱮᱱᱟ, ᱢᱟᱱᱮ ᱱᱩᱭ ᱟᱡ ᱜᱚᱲᱚᱢ ᱦᱟᱲᱟᱢ ᱡᱚᱠᱷᱚᱱᱮ ᱜᱚᱡ ᱮᱱᱟ, ᱟᱢ ᱵᱟᱢ ᱫᱩᱠ ᱞᱮᱱᱟ? ᱤᱧ ᱪᱮᱫᱟᱜ ᱤᱧ ᱫᱩᱠᱩᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ ᱥᱮ? ᱪᱮᱫ ᱠᱷᱟᱹᱛᱤᱨ? ᱫᱤᱱ ᱦᱤᱞᱳᱜ ᱤᱧᱤᱡ ᱥᱤᱢ ᱮᱸᱜᱟ ᱫᱚ ᱱᱩᱱᱟᱹᱜ ᱰᱷᱮᱨ ᱰᱷᱮᱨ ᱮ ᱵᱤᱞᱤᱭᱟᱹᱧ ᱠᱟᱱ ᱛᱟᱦᱮᱸᱫ᱾ ᱟᱪᱪᱷᱟ᱾ ᱟᱨ ᱟᱢ ᱵᱟᱵᱟ ᱫᱚ ᱟᱯᱮ ᱫᱚᱭ ᱵᱤᱞᱤᱭᱟᱯᱮ ᱠᱟᱱ ᱛᱟᱦᱮᱸᱫ?